ᱛᱚ ᱯᱷᱟᱭᱱᱟᱞᱤ ᱜᱟᱭᱤᱥ, ᱤᱧ ᱯᱮ ᱧᱮᱞᱤᱧ ᱠᱟᱱᱟ, ᱯᱩᱨᱟᱹᱧ ᱜᱟᱨᱢᱟᱣ ᱪᱟᱵᱟᱣ ᱠᱟᱱᱟ᱾ ᱟᱨ ᱢᱟᱱᱮ ᱚᱱᱟ ᱪᱟᱴᱟ ᱛᱮᱭᱟᱨ ᱛᱮᱭᱟᱨ ᱛᱮ ᱯᱩᱨᱟᱹᱧ ᱜᱟᱨᱢᱟᱣ ᱪᱟᱵᱟᱣ ᱠᱟᱱᱟ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱮᱫᱟ, ᱱᱤᱭᱟᱹ ᱠᱟᱱ ᱜᱮᱭᱟ ᱥᱟᱦᱟᱱ, ᱵᱚᱡᱷᱟ ᱵᱟᱲᱟᱣ ᱠᱟᱫᱟᱭ, ᱵᱟᱹᱦᱩ ᱟᱹᱜᱩ ᱠᱟᱜᱼᱟᱭ᱾ ᱤᱱᱟᱹ ᱡᱚᱛᱚ ᱥᱟᱦᱟᱱ ᱡᱮᱜᱩᱞᱟ ᱯᱮ ᱧᱮᱞ ᱧᱟᱢ ᱮᱫᱟ, ᱡᱚᱛᱚ ᱞᱤᱧ ᱨᱟᱠᱟᱵ ᱪᱟᱵᱟᱭᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱚᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱭᱤᱥ, ᱯᱮ ᱧᱮᱞ ᱧᱟᱢᱤᱧ ᱠᱟᱱᱟ, ᱛᱮᱦᱮᱧ ᱫᱚ ᱤᱧ ᱮᱥᱠᱟᱨ ᱜᱤᱧ ᱚᱲᱟᱜ ᱨᱮ, ᱟᱨ ᱛᱮᱦᱮᱧᱟᱜ ᱵᱞᱚᱜ ᱫᱚ ᱦᱩᱭᱩᱜ ᱛᱟᱵᱚᱱᱟ, ᱧᱮᱞᱟᱵᱚᱱ ᱠᱚᱱᱴᱤᱱᱤᱭᱩ᱾ ᱟᱨ ᱟᱹᱰᱤ ᱢᱚᱡᱽ ᱜᱮ ᱦᱩᱭᱩᱜᱼᱟ, ᱟᱹᱰᱤ ᱱᱟᱯᱟᱭ ᱜᱮ ᱦᱩᱭᱩᱜᱼᱟ᱾ ᱟᱥᱟᱜ ᱠᱟᱹᱱᱟᱹᱧ ᱡᱮ ᱤᱧ ᱦᱚᱸ ᱢᱟᱱᱮ ᱛᱮᱭᱟᱨ ᱢᱚᱡᱽ ᱛᱮ ᱡᱟᱛᱮᱧ ᱛᱮᱭᱟᱨ ᱫᱟᱲᱮᱭᱟᱜ ᱜᱟᱭᱤᱥ᱾ ᱛᱚ ᱴᱷᱤᱠ ᱜᱮᱭᱟ, ᱞᱟᱦᱟ ᱥᱮᱫ ᱵᱚᱱ ᱧᱮᱞ ᱠᱟᱜ ᱞᱮᱜᱮ ᱪᱮᱫ ᱦᱩᱭᱩᱜᱼᱟ ᱛᱮᱦᱮᱧᱟᱜ ᱠᱟᱹᱢᱤ᱾ ᱚᱲᱟᱜ ᱨᱮᱜᱮ ᱢᱤᱱᱟᱹᱧᱟ ᱤᱧ ᱮᱥᱠᱟᱨ, ᱟᱨ ᱵᱟᱹᱦᱩ ᱫᱚ ᱪᱟᱞᱟᱣ ᱠᱟᱱᱟ ᱦᱩᱲᱩ ᱜᱮᱫ, ᱟᱨ ᱤᱧ ᱫᱚ ᱵᱟᱹᱧ ᱪᱟᱞᱟᱣ ᱠᱟᱱᱟ ᱠᱟᱹᱢᱤ ᱫᱚ, ᱤᱧ ᱫᱚ ᱚᱲᱟᱜ ᱨᱮᱜᱮ ᱢᱤᱱᱟᱹᱧᱟ, ᱟᱞᱥᱤᱭᱟ ᱧᱚᱜ ᱜᱤᱭᱟᱹᱧ ᱛᱚ᱾ ᱟᱨ ᱱᱚᱰᱮ ᱜᱟᱭᱤᱥ ᱴᱮᱸᱜᱚᱡ ᱯᱮ ᱧᱮᱞ ᱧᱟᱢ ᱮᱫᱟ, ᱤᱱᱟᱹ ᱴᱮᱸᱜᱚᱡ ᱜᱤᱧ ᱩᱰᱩᱠ ᱠᱟᱫᱟ᱾ ᱛᱚ ᱱᱤᱭᱟᱹ ᱴᱮᱸᱜᱚᱡ ᱩᱰᱩᱠ ᱠᱟᱛᱮ ᱛᱮᱦᱮᱧ ᱪᱮᱫ ᱠᱟᱹᱢᱤ ᱦᱩᱭᱩᱜ ᱛᱟᱵᱚᱱᱟ? ᱚᱸᱰᱮ ᱦᱚᱞᱟᱱᱚᱜ ᱤᱧ ᱢᱟᱜ ᱞᱮᱫᱟ ᱰᱷᱟᱹᱨ, ᱛᱚ ᱤᱱᱟᱹ ᱰᱷᱟᱹᱨ ᱜᱮ ᱱᱤᱛᱚᱜ ᱤᱧ ᱢᱟᱜ ᱴᱷᱩᱢᱟ᱾ ᱚᱸᱰᱮ ᱯᱮ ᱧᱮᱞ ᱧᱟᱢ ᱮᱫᱟ ᱩᱞ ᱰᱷᱟᱹᱨᱤᱧ ᱢᱟᱜ ᱠᱟᱫᱟ, ᱛᱚ ᱱᱤᱭᱟᱹ ᱜᱮ ᱠᱷᱩᱱᱴᱤᱧ ᱛᱮᱭᱟᱨᱟ ᱢᱟᱜ ᱴᱷᱩᱢ ᱠᱟᱛᱮ᱾ ᱛᱚ ᱴᱷᱤᱠ ᱜᱮᱭᱟ, ᱧᱮᱞ ᱯᱮ ᱠᱚᱱᱴᱤᱱᱤᱭᱩ, ᱟᱜᱮᱧ ᱢᱟᱜ ᱠᱟᱜ ᱞᱮᱜᱮ, ᱛᱟᱨᱯᱚᱨᱮ ᱚᱠᱟᱨᱮ ᱪᱮᱫ ᱤᱧ ᱪᱤᱠᱟᱹᱭᱟ ᱜᱟᱭᱤᱥ, ᱧᱮᱞᱟ ᱯᱮ᱾ ᱯᱷᱟᱭᱱᱟᱞᱤ ᱜᱟᱭᱤᱥ, ᱚᱸᱰᱮ ᱯᱮ ᱧᱮᱞ ᱧᱟᱢ ᱮᱫᱟ ᱢᱤᱫᱴᱮᱡ, ᱵᱟᱨᱭᱟ, ᱯᱮᱭᱟ, ᱯᱩᱱᱭᱟ ᱠᱷᱩᱱᱴᱤᱧ ᱡᱟᱣᱨᱟ ᱠᱟᱫᱟ᱾ ᱛᱚ ᱯᱩᱱᱭᱟ ᱠᱷᱩᱱᱴᱤᱧ ᱡᱟᱣᱨᱟ ᱟᱠᱟᱫ, ᱱᱤᱭᱟᱹ ᱠᱚᱜᱮ ᱞᱟᱦᱟᱧ ᱵᱤᱫᱟ᱾ ᱟᱨ ᱵᱤᱫ ᱵᱟᱲᱟ ᱠᱟᱛᱮ ᱞᱟᱦᱟ ᱥᱮᱫ ᱪᱮᱫ ᱠᱚᱧ ᱪᱤᱠᱟᱹᱭᱮᱫᱟ ᱜᱟᱭᱤᱥ, ᱧᱮᱞ ᱛᱟᱵᱚᱱ ᱯᱮ᱾ ᱯᱷᱟᱭᱱᱟᱞᱤ ᱜᱟᱭᱤᱥ, ᱱᱚᱜᱼᱚ ᱱᱚᱰᱮᱧ ᱦᱮᱡ ᱥᱮᱴᱮᱨᱮᱱ ᱛᱟᱵᱚᱱᱟ᱾ ᱟᱨ ᱦᱚᱸᱜᱼᱚ ᱚᱱᱟ ᱡᱟᱭᱜᱟ ᱨᱮᱜᱮ ᱢᱟᱱᱮᱧ ᱛᱮᱭᱟᱨᱟ ᱱᱤᱛᱚᱜ ᱫᱚ, ᱢᱟᱱᱮ ᱪᱟᱴᱟᱧ ᱛᱮᱭᱟᱨᱟ᱾ ᱛᱚ ᱚᱱᱟ ᱪᱟᱴᱟ ᱨᱮᱜᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱱᱤᱭᱟᱹ ᱠᱚ ᱥᱟᱦᱟᱱ᱾ ᱛᱚ ᱱᱤᱭᱟᱹ ᱠᱚ ᱥᱟᱦᱟᱱ ᱜᱮ ᱢᱟᱱᱮ ᱫᱚᱦᱚᱭ ᱦᱩᱭᱩᱜᱼᱟ᱾ ᱪᱮᱫᱟᱜ ᱪᱮ ᱱᱚᱝᱠᱟ ᱠᱷᱟᱹᱞᱤ ᱛᱤᱸᱜᱩ ᱠᱟᱜ ᱠᱷᱟᱡ, ᱦᱚᱸᱜᱼᱚ ᱱᱚᱝᱠᱟ ᱛᱤᱸᱜᱩ ᱠᱟᱜ ᱠᱷᱟᱡ ᱧᱤᱫᱤᱨ ᱠᱚ ᱡᱚᱢᱟ, ᱟᱨ ᱫᱟᱜ ᱴᱟᱜ ᱧᱟᱢ ᱞᱮᱠᱷᱟᱡ ᱢᱟᱱᱮ ᱵᱟᱰᱟᱭ ᱜᱮᱭᱟᱯᱮ ᱪᱤᱠᱟᱹᱜᱼᱟ᱾ ᱛᱚ ᱧᱤᱫᱤᱨ ᱡᱚᱢ ᱠᱟᱛᱮ ᱥᱮᱭᱟᱜᱼᱟ, ᱪᱤᱠᱟᱹᱜᱼᱟ, ᱦᱟᱱᱠᱟ ᱱᱚᱝᱠᱟ᱾ ᱛᱚ ᱚᱱᱠᱟ ᱪᱟᱴᱟᱧ ᱛᱮᱭᱟᱨᱟ᱾ ᱱᱤᱭᱟᱹ ᱡᱟᱭᱜᱟ ᱨᱮ ᱪᱟᱴᱟ ᱛᱮᱭᱟᱨ ᱠᱟᱛᱮ ᱛᱚ ᱫᱚᱦᱚ ᱠᱟᱜ ᱦᱩᱭᱩᱜᱼᱟ ᱱᱤᱭᱟᱹ ᱠᱚ ᱥᱟᱦᱟᱱ᱾ ᱛᱚ ᱴᱷᱤᱠ ᱜᱮᱭᱟ, ᱠᱚᱱᱴᱤᱱᱤᱭᱩ ᱵᱞᱚᱜ ᱧᱮᱞ ᱛᱟᱵᱚᱱ ᱯᱮ, ᱟᱹᱰᱤ ᱢᱚᱡᱽ ᱯᱮ ᱵᱩᱡᱷᱟᱹᱣᱟ ᱞᱟᱦᱟ ᱥᱮᱫ ᱵᱟᱝ ᱥᱠᱤᱯ ᱠᱟᱛᱮ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱚᱸᱰᱮ ᱢᱤᱫᱴᱮᱡ, ᱦᱟᱸᱰᱮ ᱢᱤᱫᱴᱮᱡ, ᱦᱟᱸᱰᱮ ᱢᱤᱫᱴᱮᱡ, ᱱᱚᱝᱠᱟ ᱜᱮ ᱢᱟᱱᱮ ᱪᱷᱚᱴᱤᱧ ᱞᱟᱣ ᱠᱟᱫᱟ᱾ ᱪᱷᱚᱴᱤ ᱠᱷᱩᱱᱴᱤ, ᱚᱸᱰᱮ ᱢᱤᱫᱴᱮᱡ, ᱦᱟᱸᱰᱮ ᱢᱤᱫᱴᱮᱡ, ᱦᱟᱸᱰᱮ ᱢᱤᱫᱴᱮᱡ, ᱟᱨ ᱦᱟᱱᱟ ᱥᱟᱭᱤᱰ ᱨᱮ ᱢᱮᱱᱟᱜᱼᱟ ᱢᱤᱫᱴᱮᱡ, ᱦᱟᱸᱰᱮ ᱢᱤᱫᱴᱮᱡ, ᱦᱟᱱᱟ ᱦᱟᱸᱰᱮ ᱢᱤᱫᱴᱮᱡ᱾ ᱛᱚ ᱱᱚᱣᱟ ᱪᱷᱚᱴᱤ ᱠᱷᱩᱱᱴᱤ ᱞᱟᱦᱟᱧ ᱵᱤᱫ ᱠᱟᱜ ᱞᱮᱜᱮ᱾ ᱟᱨ ᱱᱚᱝᱠᱟ ᱠᱷᱩᱱᱴᱤ ᱠᱚ ᱢᱟᱫ ᱠᱚ ᱡᱚᱛᱚᱧ ᱟᱹᱜᱩ ᱨᱮᱰᱤ ᱠᱟᱫᱟ᱾ ᱛᱚ ᱱᱤᱭᱟᱹ ᱠᱚ ᱞᱟᱦᱟᱧ ᱵᱤᱫ ᱠᱟᱜ ᱞᱮᱜᱮ᱾ ᱛᱚ ᱠᱚᱱᱴᱤᱱᱤᱭᱩ ᱧᱮᱞ ᱛᱟᱵᱚᱱ ᱯᱮ ᱵᱞᱚᱜ, ᱟᱨ ᱵᱟᱝ ᱥᱠᱤᱯ ᱠᱟᱛᱮ ᱟᱹᱰᱤ ᱢᱚᱡᱽ ᱯᱮ ᱵᱩᱡᱷᱟᱹᱣᱟ᱾ ᱟᱨ ᱚᱱᱛᱮ ᱨᱮ ᱠᱷᱚᱱᱛᱟ ᱠᱚ ᱢᱮᱱᱟᱜᱼᱟ, ᱟᱨ ᱤᱭᱟᱹ ᱠᱚ ᱢᱮᱱᱟᱜᱼᱟ, ᱫᱟᱣᱞᱟ ᱠᱚ, ᱠᱟᱹᱭᱫᱟᱹ ᱠᱚ᱾ ᱛᱚ ᱴᱷᱤᱠ ᱜᱮᱭᱟ, ᱵᱤᱫ ᱠᱟᱜ ᱞᱮᱜᱮ ᱵᱚᱱ ᱟᱜᱮ, ᱛᱟᱨᱯᱚᱨᱮ ᱞᱟᱦᱟ ᱥᱮᱫ ᱵᱚᱱ ᱧᱮᱞᱟ᱾ ᱛᱚ ᱯᱷᱟᱭᱱᱟᱞᱤ ᱜᱟᱭᱤᱥ, ᱤᱧ ᱯᱮ ᱧᱮᱞᱤᱧ ᱠᱟᱱᱟ, ᱯᱩᱨᱟᱹᱧ ᱜᱟᱨᱢᱟᱣ ᱪᱟᱵᱟᱣ ᱠᱟᱱᱟ᱾ ᱟᱨ ᱢᱟᱱᱮ ᱚᱱᱟ ᱪᱟᱴᱟ ᱛᱮᱭᱟᱨ ᱛᱮᱭᱟᱨ ᱛᱮ ᱯᱩᱨᱟᱹᱧ ᱜᱟᱨᱢᱟᱣ ᱪᱟᱵᱟᱣ ᱠᱟᱱᱟ᱾ ᱱᱚᱜᱼᱚ ᱱᱚᱝᱠᱟ᱾ ᱟᱨ ᱩᱱᱤ ᱥᱩᱨᱡᱚ ᱦᱚᱸ ᱢᱮᱱᱟᱭᱟ, ᱩᱱᱤ ᱯᱮ ᱧᱮᱞᱮ ᱠᱟᱱᱟ᱾ ᱛᱚ ᱩᱱᱤ ᱦᱚᱸ ᱢᱮᱱᱟᱭᱟ ᱱᱚᱰᱮ, ᱛᱚᱞ ᱫᱟᱞᱤᱧ, ᱱᱚᱜᱼᱚ ᱱᱚᱝᱠᱟ ᱛᱚᱞ ᱥᱟᱹᱛ ᱠᱟᱫᱟᱞᱤᱧ ᱱᱟᱦᱟᱜ᱾ ᱛᱚ ᱱᱤᱛᱚᱜ ᱫᱚ ᱥᱟᱦᱟᱱ ᱞᱟᱫᱮ ᱦᱩᱭᱩᱜᱼᱟ, ᱛᱚᱞ ᱥᱟᱹᱛ ᱠᱟᱫᱟᱞᱤᱧ᱾ ᱟᱨ ᱱᱚᱜᱼᱚ ᱱᱚᱝᱠᱟ ᱢᱮᱨᱚᱢ ᱦᱚᱯᱚᱱ ᱠᱚ ᱵᱚᱞᱚ ᱵᱟᱲᱟ ᱟᱠᱟᱱᱟ ᱚᱱᱟ ᱠᱚᱨᱮ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱛᱚᱞ ᱥᱟᱹᱛ ᱦᱩᱭ ᱠᱟᱱᱟ ᱦᱟᱱᱟ ᱦᱟᱸᱰᱮ ᱠᱷᱚᱱ ᱮᱦᱚᱵ ᱠᱟᱛᱮ᱾ ᱛᱚ ᱴᱷᱤᱠ ᱜᱮᱭᱟ ᱜᱟᱭᱤᱥ, ᱢᱟᱱᱮ ᱥᱟᱦᱟᱱ ᱱᱤᱛᱚᱜ ᱞᱤᱧ ᱨᱟᱠᱟᱵ ᱠᱟᱜ ᱞᱮᱜᱮ, ᱛᱟᱨᱯᱚᱨᱮ ᱱᱟᱦᱟᱜ ᱞᱟᱦᱟ ᱥᱮᱫ ᱵᱞᱚᱜ ᱵᱚᱱ ᱧᱮᱞᱟ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱮᱫᱟ, ᱱᱤᱭᱟᱹ ᱠᱟᱱ ᱜᱮᱭᱟ ᱥᱟᱦᱟᱱ, ᱵᱚᱡᱷᱟ ᱵᱟᱲᱟ ᱠᱟᱫᱟᱭ, ᱵᱟᱹᱦᱩ ᱟᱹᱜᱩ ᱠᱟᱜᱼᱟᱭ᱾ ᱤᱱᱟᱹ ᱡᱚᱛᱚ ᱥᱟᱦᱟᱱ ᱡᱮᱜᱩᱞᱟ ᱯᱮ ᱧᱮᱞ ᱧᱟᱢ ᱮᱫᱟ, ᱡᱚᱛᱚ ᱞᱤᱧ ᱨᱟᱠᱟᱵ ᱪᱟᱵᱟᱭᱟ᱾ ᱤᱧ ᱜᱤᱧ ᱨᱟᱠᱟᱵᱟ, ᱦᱚᱲ ᱫᱚ ᱵᱟᱹᱱᱩᱜ ᱠᱚᱣᱟ, ᱵᱟᱰᱟᱭ ᱜᱮᱭᱟ ᱯᱮ, ᱮᱠᱞᱟ ᱜᱤᱭᱟᱹᱧ᱾ ᱠᱟᱹᱢᱤ ᱪᱟᱞᱟᱣ ᱠᱟᱱᱟ ᱦᱩᱲᱩ ᱜᱮᱫ ᱵᱟᱹᱦᱩ ᱫᱚ, ᱛᱚ ᱱᱤᱭᱟᱹ ᱠᱚ ᱠᱟᱹᱢᱤ ᱩᱫᱩᱜ ᱦᱚᱴᱚ ᱠᱟᱣᱫᱤᱧᱟ᱾ ᱟᱨ ᱚᱱᱠᱟ ᱥᱟᱦᱟᱱ ᱵᱚᱡᱷᱟ ᱰᱷᱤᱯᱤ ᱢᱮᱱᱟᱜᱼᱟ, ᱵᱚᱡᱷᱟ ᱠᱚᱨᱟ ᱢᱮᱱᱟᱜᱼᱟ᱾ ᱛᱚ ᱱᱤᱭᱟᱹ ᱠᱚᱜᱮ ᱱᱟᱦᱟᱜ ᱱᱤᱛᱚᱜ ᱵᱚᱱ ᱨᱟᱠᱟᱵ ᱞᱟᱦᱟᱭᱟ, ᱛᱟᱨᱯᱚᱨᱮ ᱠᱚᱱᱴᱤᱱᱤᱭᱩ ᱞᱟᱦᱟ ᱥᱮᱫ ᱵᱚᱱ ᱧᱮᱞᱟ ᱟᱨᱦᱚᱸ ᱵᱞᱚᱜ᱾ ᱛᱚ ᱟᱨ ᱜᱟᱭᱤᱥ, ᱯᱩᱨᱟᱹ ᱠᱟᱹᱢᱤ ᱠᱟᱹᱢᱤ ᱛᱮᱞᱤᱧ ᱞᱟᱸᱜᱟ ᱪᱟᱵᱟᱣ ᱠᱟᱱᱟ᱾ ᱵᱟᱨ ᱦᱚᱲ ᱢᱮᱱᱟᱜ ᱞᱤᱧᱟ ᱥᱩᱨᱡᱚ ᱞᱟᱛᱟᱨ ᱨᱮ᱾ ᱟᱨ ᱱᱚᱝᱠᱟ ᱥᱟᱦᱟᱱ ᱞᱤᱧ ᱰᱷᱤᱯᱤᱭᱮᱫᱟ᱾ ᱱᱚᱜᱼᱚᱭ ᱱᱤᱭᱟᱹ ᱜᱮ ᱪᱟᱴᱟ ᱞᱤᱧ ᱛᱮᱭᱟᱨ ᱠᱮᱫᱟ᱾ ᱪᱟᱴᱟ ᱛᱮᱭᱟᱨ ᱵᱟᱲᱟ ᱠᱟᱛᱮ ᱱᱤᱭᱟᱹ ᱢᱟᱱᱮ ᱥᱟᱦᱟᱱ ᱞᱤᱧ ᱰᱷᱤᱯᱤ ᱠᱟᱜ ᱠᱟᱱᱟ, ᱡᱟᱛᱮ ᱢᱚᱡᱽ ᱜᱮ ᱛᱟᱦᱮᱱ᱾ ᱱᱚᱜᱼᱚ ᱱᱚᱝᱠᱟ ᱯᱮ ᱧᱮᱞ ᱧᱟᱢ ᱮᱫᱟ, ᱯᱩᱨᱟᱹ ᱜᱮᱫ ᱥᱟᱦᱟᱱ ᱠᱟᱱᱟ ᱱᱤᱭᱟᱹ ᱫᱚ᱾ ᱫᱟᱲᱮ ᱠᱟᱱᱟ, ᱪᱮᱫ ᱠᱚ ᱫᱟᱲᱮ ᱠᱟᱱᱟ, ᱫᱟᱲᱮ ᱠᱟᱱᱟ᱾ ᱛᱚ ᱚᱱᱟ ᱠᱚ ᱜᱮᱫ ᱟᱹᱜᱩ ᱵᱟᱲᱟ ᱟᱠᱟᱫ, ᱟᱨ ᱡᱚᱛᱚ ᱱᱤᱭᱟᱹ ᱠᱚ ᱰᱷᱤᱯᱤ ᱦᱩᱭᱩᱜ ᱠᱟᱱ ᱛᱤᱧᱟᱹ ᱤᱧ᱾ ᱟᱨ ᱱᱚᱝᱠᱟᱛᱮ ᱢᱮᱱᱟᱜ ᱜᱮᱭᱟ, ᱱᱤᱛ ᱦᱚᱸ ᱟᱭᱢᱟ ᱰᱷᱮᱨ ᱢᱮᱱᱟᱜ ᱜᱮᱭᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱞᱳᱰ ᱠᱟᱜ ᱞᱮᱜᱮ ᱵᱚᱱ, ᱟᱜᱮ ᱵᱚᱱ ᱰᱷᱤᱯᱤ ᱪᱟᱵᱟ ᱠᱟᱜ ᱞᱮᱜᱮ, ᱛᱟᱨᱯᱚᱨᱮ ᱯᱮ ᱧᱮᱞᱟ ᱦᱟᱸᱜ ᱡᱮ ᱪᱮᱫᱠᱟ ᱠᱷᱟᱹᱴᱱᱤ ᱢᱟ ᱯᱩᱨᱟᱹ ᱦᱩᱭᱩᱜ ᱠᱟᱱᱟ, ᱯᱨᱚᱪᱩᱨ ᱦᱩᱭᱩᱜ ᱠᱟᱱᱟ᱾ ᱢᱤᱫᱴᱮᱡ ᱵᱚᱡᱷᱟ ᱜᱮᱭᱟ, ᱞᱟᱹᱴᱩ ᱞᱟᱹᱴᱩ ᱠᱟᱱᱟ, ᱟᱨ ᱪᱮᱠᱟᱛᱮ ᱟᱹᱜᱩ ᱟᱠᱟᱫ ᱵᱟᱹᱧ ᱞᱟᱹᱭ ᱫᱟᱲᱮᱭᱟᱜ ᱠᱟᱱᱟ, ᱤᱧ ᱫᱚ ᱵᱟᱹᱧ ᱠᱩᱴᱩᱝ ᱫᱟᱲᱮᱭᱟᱜ ᱠᱟᱱᱟ᱾ ᱯᱩᱨᱟᱹ ᱯᱮ ᱧᱮᱞ ᱧᱟᱢ ᱮᱫᱟ, ᱵᱚᱡᱷᱟ ᱜᱚᱴᱟᱧ ᱛᱟᱢ ᱛᱟᱹᱥᱤᱨ ᱪᱟᱵᱟᱣ ᱠᱟᱫᱟ ᱱᱚᱝᱠᱟ᱾ ᱛᱚ ᱴᱷᱤᱠ ᱜᱮᱭᱟ, ᱢᱟᱱᱮ ᱥᱟᱡᱟᱣ ᱪᱟᱵᱟ ᱠᱟᱜ ᱞᱮᱜᱮ ᱟᱜᱮ, ᱛᱟᱨᱯᱚᱨᱮ ᱞᱟᱦᱟ ᱥᱮᱫ ᱵᱚᱱ ᱧᱮᱞᱟ᱾ ᱜᱟᱭᱤᱥ, ᱱᱚᱜᱼᱚ ᱱᱚᱝᱠᱟ ᱯᱮ ᱧᱮᱞ ᱮᱫᱟ, ᱱᱚᱜᱼᱚ ᱱᱚᱝᱠᱟ ᱞᱟᱛᱟᱨ ᱠᱷᱚᱡ ᱯᱩᱨᱟᱹ ᱪᱮᱛᱟᱱ ᱫᱷᱟᱹᱨᱤᱡ ᱤᱧ ᱪᱟᱹᱠᱤ ᱠᱟᱫᱟ᱾ ᱟᱨ ᱯᱩᱨᱟᱹ ᱫᱚᱢᱮᱧ ᱞᱟᱸᱜᱟ ᱪᱟᱵᱟᱣ ᱠᱟᱱᱟ ᱜᱟᱭᱤᱥ, ᱟᱨ ᱪᱮᱫ ᱯᱮ ᱢᱮᱱᱟ᱾ ᱟᱨ ᱦᱚᱸᱜᱼᱚᱭ ᱯᱮ ᱧᱮᱞ ᱮᱫᱟ ᱥᱟᱦᱟᱱ, ᱦᱟᱸᱰᱮ ᱢᱤᱫᱴᱮᱡ ᱵᱚᱡᱷᱟ ᱢᱮᱱᱟᱜᱼᱟ, ᱛᱚ ᱦᱟᱱᱟᱴᱟᱜ ᱫᱚ ᱞᱟᱲᱟᱣ ᱠᱟᱱᱟ, ᱚᱱᱟ ᱫᱚ ᱵᱟᱹᱧ ᱞᱟᱫᱮᱭᱟ᱾ ᱟᱨ ᱦᱟᱸᱰᱮ ᱢᱤᱫᱴᱮᱡ ᱵᱚᱡᱷᱟ ᱢᱮᱱᱟᱜᱼᱟ, ᱛᱚ ᱱᱤᱭᱟᱹ ᱠᱤᱱ ᱵᱟᱨᱭᱟ ᱜᱮ ᱱᱤᱛᱚᱜ ᱞᱟᱫᱮ ᱵᱟᱹᱠᱤ ᱢᱮᱱᱟᱜᱼᱟ᱾ ᱛᱚ ᱱᱤᱭᱟᱹ ᱠᱤᱱ ᱵᱟᱨᱭᱟ ᱜᱤᱧ ᱞᱟᱫᱮᱭᱟ, ᱟᱨ ᱞᱟᱫᱮ ᱵᱟᱲᱟ ᱠᱟᱛᱮ ᱦᱚᱸᱜᱼᱚ ᱱᱚᱝᱠᱟ ᱠᱚᱢᱯᱞᱤᱴᱚᱜᱼᱟ ᱯᱩᱨᱟᱹ᱾ ᱧᱮᱞ ᱧᱟᱢ ᱫᱟᱯᱮ, ᱯᱩᱨᱟᱹ ᱥᱟᱦᱟᱱ ᱫᱚᱦᱚ ᱠᱚᱢᱯᱞᱤᱴᱚᱜᱼᱟ᱾ ᱛᱚ ᱟᱭᱢᱟ ᱫᱤᱱ ᱠᱷᱚᱡ ᱜᱮ ᱛᱟᱦᱮᱸ ᱠᱟᱱᱟ, ᱤᱱᱟᱹᱛᱮ ᱥᱟᱠᱟᱢ ᱠᱚ ᱱᱤᱭᱟᱹ ᱠᱚᱨᱮ ᱯᱩᱨᱟᱹ ᱡᱷᱟᱨᱟᱣ ᱪᱟᱵᱟᱣ ᱠᱟᱱᱟ, ᱯᱩᱨᱟᱹ ᱧᱤᱫᱤᱨ ᱠᱚ ᱥᱟᱵ ᱞᱮᱫᱟ᱾ ᱟᱨ ᱱᱤᱭᱟᱹ ᱩᱞ ᱫᱟᱨᱮ ᱱᱤᱛᱚᱜ ᱯᱷᱟᱸᱠᱟ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ, ᱱᱚᱸᱰᱮ ᱜᱮ ᱰᱷᱤᱯᱤ ᱛᱟᱦᱮᱸ ᱠᱟᱱᱟ᱾ ᱛᱚ ᱜᱟᱭᱤᱥ, ᱱᱤᱭᱟᱹ ᱵᱟᱨᱭᱟ ᱟᱹᱴᱤ ᱦᱚᱸᱵᱚᱱ ᱞᱟᱫᱮ ᱠᱟᱜ ᱞᱮᱜᱮ, ᱛᱟᱨᱯᱚᱨᱮ ᱱᱟᱦᱟᱜ ᱟᱵᱚᱣᱟᱜ ᱠᱟᱹᱢᱤ ᱫᱚ ᱪᱟᱵᱟᱜ ᱛᱟᱵᱚᱱᱟ᱾ ᱛᱚ ᱜᱟᱭᱤᱥ, ᱯᱷᱟᱭᱱᱟᱞᱤ ᱱᱤᱛᱚᱜ ᱠᱟᱹᱢᱤ ᱪᱟᱵᱟᱭᱮᱱ ᱛᱤᱧᱟᱹ, ᱟᱨ ᱱᱤᱛᱚᱜ ᱫᱚ ᱱᱚᱜᱼᱚ ᱱᱚᱝᱠᱟ ᱥᱟᱭᱠᱮᱞ ᱛᱤᱧ ᱪᱟᱞᱟᱜ ᱠᱟᱱᱟ ᱦᱟᱴ ᱥᱮᱫ, ᱠᱤᱪᱷᱩ ᱥᱟᱣᱫᱟ ᱠᱚ ᱟᱹᱜᱩᱭ ᱦᱩᱭᱩᱜᱼᱟ, ᱩᱛᱩ ᱠᱚᱣᱟᱜ ᱠᱤ ᱵᱟᱹᱱᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ᱾